ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱱᱚᱣᱟ ᱛᱮᱦᱮᱧ ᱱᱚᱣᱟ ᱢᱟᱨᱟᱝ ᱵᱩᱨᱩ ᱜᱷᱟᱴ ᱨᱮᱱᱟᱜ ᱱᱚᱣᱟ ᱡᱟᱦᱟᱸ ᱮᱨᱤᱭᱟ ᱢᱮᱱᱟᱜ ᱫᱚ, ᱱᱚᱣᱟ ᱮᱨᱤᱭᱟ ᱠᱷᱚᱡ ᱜᱷᱮᱨᱟ ᱜᱷᱮᱨᱤ ᱨᱮᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱠᱟᱹᱢᱤ ᱦᱚᱨᱟ ᱥᱟᱵ ᱟᱠᱟᱱᱟ᱾ ᱥᱟᱶᱛᱮ ᱦᱩᱜᱽᱞᱤ ᱵᱚᱨᱫᱷᱚᱢᱟᱱ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱥᱟᱶᱛᱮ ᱱᱚᱣᱟ ᱠᱩᱢᱩᱴ ᱨᱮᱱ ᱢᱟᱹᱱᱟᱱ ᱥᱚᱦᱮᱫ ᱠᱚᱠᱚ ᱦᱮᱡ ᱡᱟᱣᱨᱟ ᱟᱠᱟᱱ ᱛᱟᱵᱚᱱᱟ᱾ ᱟᱵᱚᱨᱮᱱ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱢᱟᱨᱟᱝ ᱵᱩᱨᱩ ᱜᱷᱟᱴ ᱨᱮᱱᱟᱜ ᱡᱟᱦᱟᱸ ᱪᱤᱛᱟᱹᱨ, ᱟᱵᱚᱨᱮᱱ ᱢᱟᱹᱡᱷᱤ ᱵᱟᱵᱟ ᱠᱚᱠᱚ ᱱᱚᱜᱼᱚᱭ ᱜᱷᱮᱨᱟ ᱜᱷᱮᱨᱤ ᱨᱮᱱᱟᱜ ᱱᱚᱣᱟ ᱵᱟᱵᱮᱨ ᱠᱚᱠᱚ ᱴᱷᱤᱠᱮᱫ ᱛᱟᱵᱚᱱᱟ, ᱠᱷᱩᱱᱴᱤ ᱠᱚᱠᱚ ᱞᱟᱫᱮᱭᱮᱫ ᱛᱟᱵᱚᱱᱟ᱾ ᱟᱪᱪᱷᱟ, ᱡᱟᱢᱟᱞᱯᱩᱨ ᱢᱟᱨᱟᱝ ᱵᱩᱨᱩ ᱜᱷᱟᱴ ᱨᱮ ᱟᱨ ᱵᱟᱨᱭᱟ ᱜᱚᱢᱠᱮ ᱵᱚᱱ ᱧᱟᱢ ᱟᱠᱟᱫ ᱠᱤᱱᱟ᱾ ᱟᱫᱚ ᱱᱩᱠᱤᱱ ᱦᱟᱸᱜ ᱠᱟᱹᱡ ᱧᱩᱛᱩᱢ ᱵᱚᱱ ᱠᱩᱞᱤ ᱞᱮᱠᱤᱱ ᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ? ᱤᱧᱟᱹᱜ ᱧᱩᱛᱩᱢ ᱫᱚ ᱥᱚᱢᱟᱭ ᱢᱩᱨᱢᱩ, ᱡᱟᱢᱟᱞᱯᱩᱨ ᱢᱟᱨᱟᱝ ᱵᱩᱨᱩ ᱛᱷᱟᱱ ᱨᱮᱱ ᱱᱟᱭᱠᱮ ᱠᱟᱹᱱᱟᱹᱧ᱾ ᱟᱫᱚ ᱛᱮᱦᱮᱧ ᱱᱚᱰᱮ ᱡᱟᱦᱟᱸ ᱠᱟᱹᱢᱤ ᱦᱚᱨᱟ ᱥᱟᱵ ᱦᱩᱭ ᱟᱠᱟᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ, ᱛᱚ ᱱᱤᱥᱪᱚᱭ ᱯᱮ ᱵᱟᱲᱟᱭ ᱜᱮᱛᱟ ᱵᱚᱱᱟ, ᱟᱵᱚᱣᱟᱜ ᱥᱚᱫᱚᱨ ᱜᱷᱟᱴ ᱠᱷᱚᱱ ᱛᱟᱨᱠᱮᱥᱥᱚᱨ ᱦᱟᱹᱵᱤᱡ ᱟᱵᱚᱣᱟᱜ ᱥᱟᱱᱛᱟᱲᱟᱜ ᱧᱩᱛᱩᱢ ᱛᱮ ᱢᱤᱫ ᱠᱟᱴᱟ ᱥᱮ ᱠᱟᱹᱴᱤᱡ ᱦᱚᱸ ᱟᱵᱚᱣᱟᱜ ᱡᱟᱭᱜᱟ ᱵᱟᱹᱱᱩᱜᱼᱟ᱾ ᱟᱨ ᱛᱮᱦᱮᱧ ᱫᱚ ᱢᱚᱝᱜᱚᱞ ᱢᱟᱹᱡᱷᱤᱭᱟᱜ ᱟᱹᱭᱩᱨ ᱛᱮ ᱛᱮᱦᱮᱧ ᱡᱟᱢᱟᱞᱯᱩᱨ ᱱᱚᱣᱟ ᱢᱟᱨᱟᱝ ᱵᱩᱨᱩ ᱜᱷᱟᱴ ᱯᱟᱥ ᱨᱮ ᱡᱟᱦᱟᱸ ᱟᱵᱚᱣᱟᱜ ᱱᱚᱣᱟ ᱢᱟᱲᱜᱷᱟᱹᱴᱤ ᱢᱮᱱᱟᱜᱼᱟ, ᱛᱮᱦᱮᱧ ᱟᱹᱰᱤ ᱫᱤᱱ ᱠᱷᱚᱱ ᱱᱚᱣᱟ ᱠᱩᱠᱢᱩ ᱢᱮᱱᱟᱜᱼᱟ, ᱱᱚᱰᱮᱱᱟᱜ ᱠᱟᱛᱷᱟ ᱠᱚ ᱥᱟᱹᱨᱤ ᱦᱚᱪᱚ ᱞᱟᱹᱜᱤᱫ ᱛᱮ᱾ ᱟᱫᱚ ᱚᱱᱟ ᱞᱟᱹᱜᱤᱫ ᱛᱮ ᱛᱮᱦᱮᱧ ᱱᱚᱰᱮ ᱫᱟᱨᱮ ᱨᱚᱦᱚᱭ ᱦᱩᱭᱩᱜ ᱠᱟᱱᱟ᱾ ᱟᱫᱚ ᱚᱱᱟ ᱫᱟᱨᱮ ᱨᱚᱦᱚᱭ ᱤᱫᱤ ᱠᱟᱛᱮᱫ ᱜᱮ ᱟᱨ ᱤᱧ ᱥᱟᱶᱛᱮ ᱢᱮᱱᱟᱭᱟ ᱱᱚᱣᱟ ᱡᱟᱢᱟᱞᱯᱩᱨ ᱢᱩᱞᱩᱠ ᱜᱚᱰᱮᱛ ᱵᱩᱱᱚ ᱥᱚᱨᱮᱱ᱾ ᱟᱫᱚ ᱟᱹᱞᱤᱧ ᱱᱚᱣᱟ ᱫᱟᱨᱮ ᱨᱚᱦᱚᱭ ᱤᱫᱤ ᱠᱟᱛᱮᱫ ᱜᱮ ᱛᱮᱦᱮᱧ ᱢᱤᱫ ᱵᱟᱨ ᱠᱟᱛᱷᱟ ᱥᱮ ᱠᱟᱹᱴᱤᱡ ᱥᱮᱨᱮᱧ ᱠᱟᱛᱮᱫ ᱞᱤᱧ ᱟᱸᱡᱚᱢ ᱟᱵᱚᱱᱟ᱾ ᱫᱟᱨᱮ ᱦᱚᱸᱭ ᱨᱚᱲᱟ, ᱫᱟᱨᱮ ᱦᱚᱸᱭ ᱟᱸᱡᱚᱢᱟ ᱟᱨ ᱫᱟᱨᱮ ᱦᱚᱸᱭ ᱜᱚᱝᱟ᱾ ᱟᱫᱚ ᱚᱱᱟ ᱤᱫᱤ ᱠᱟᱛᱮᱫ ᱜᱮ ᱟᱹᱞᱤᱧ ᱠᱟᱹᱴᱤᱡ ᱥᱮᱨᱮᱧ ᱠᱟᱛᱮᱫ ᱞᱤᱧ ᱟᱸᱡᱚᱢ ᱟᱵᱚᱱᱟ, ᱫᱟᱨᱮ ᱪᱮᱫ ᱮ ᱢᱮᱱᱫᱟᱭ᱾ ᱛᱟᱦᱟᱨᱮ ᱛᱟᱨᱮ, ᱛᱟᱦᱟᱨᱮ ᱛᱟᱨᱱᱟ, ᱛᱟᱦᱟᱨᱮ ᱛᱟ, ᱛᱟᱦᱟᱨᱮ ᱛᱟᱨᱮ ᱱᱟᱱᱟ ᱡᱮ ᱳ, ᱛᱟᱦᱟᱨᱮ ᱛᱟ, ᱛᱟᱦᱟᱨᱮ ᱛᱟᱨᱮ ᱱᱟᱱᱟ ᱡᱮ ᱳ᱾ ᱵᱤᱨ ᱵᱩᱨᱩ ᱛᱮ ᱫᱟᱨᱮ ᱱᱟᱹᱲᱤ ᱛᱮ ᱱᱚᱣᱟ ᱫᱷᱟᱹᱨᱛᱤ ᱥᱟᱡᱟᱣ ᱟᱠᱟᱱ, ᱞᱮᱸᱜᱮᱫ ᱫᱷᱟᱹᱨᱛᱤ ᱥᱟᱡᱟᱣ ᱟᱠᱟᱱ᱾ ᱫᱟᱨᱮ ᱵᱟᱵᱚᱱ ᱢᱟᱜᱟ, ᱫᱟᱨᱮ ᱜᱮ ᱪᱚᱭ ᱨᱟᱜᱟ, ᱢᱮᱫᱟᱜ ᱞᱮᱠᱟ ᱡᱚᱨᱚ ᱫᱟᱨᱮ ᱨᱟᱥᱟ, ᱢᱮᱫᱟᱜ ᱞᱮᱠᱟ ᱡᱚᱨᱚ ᱫᱟᱨᱮ ᱨᱟᱥᱟ᱾ ᱫᱟᱨᱮ ᱵᱟᱵᱚᱱ ᱢᱟᱜᱟ, ᱫᱟᱨᱮ ᱜᱮ ᱪᱚᱭ ᱨᱟᱜᱟ, ᱢᱮᱫᱟᱜ ᱞᱮᱠᱟ ᱡᱚᱨᱚ ᱫᱟᱨᱮ ᱨᱟᱥᱟ, ᱢᱮᱫᱟᱜ ᱞᱮᱠᱟ ᱡᱚᱨᱚ ᱫᱟᱨᱮ ᱨᱟᱥᱟ᱾ ᱵᱤᱨ ᱵᱩᱨᱩ ᱛᱮ ᱫᱟᱨᱮ ᱱᱟᱹᱲᱤ ᱛᱮ ᱞᱮᱸᱜᱮᱫ ᱫᱷᱟᱹᱨᱛᱤ ᱥᱟᱡᱟᱣ ᱟᱠᱟᱱ, ᱞᱮᱸᱜᱮᱫ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾